ᱚᱸᱰᱮ ᱠᱷᱚᱡ ᱩᱰᱩᱝᱚᱜ ᱰᱟᱦᱟᱨ ᱛᱮ ᱩᱰᱩᱝᱚᱜ ᱠᱟᱱ ᱛᱟᱦᱮᱱᱟ, ᱟᱨᱦᱚᱸ ᱯᱩᱱᱚᱨᱟᱭ ᱠᱚ ᱜᱩᱞᱤ ᱠᱮᱫᱮᱭᱟ᱾ 7ᱴᱤ ᱜᱩᱞᱤ ᱛᱮᱠᱚ ᱜᱩᱞᱤ ᱠᱮᱫᱮᱭᱟ᱾ ᱜᱩᱞᱤ ᱯᱚᱨ ᱜᱮ ᱰᱟᱦᱟᱨ ᱫᱷᱩᱲᱤ ᱨᱮᱭ ᱜᱩᱲᱫᱟᱹᱣ ᱮᱱᱟ᱾ ᱜᱩᱲᱫᱟᱹᱣ ᱡᱚᱠᱷᱚᱡ, ᱩᱱ ᱡᱚᱠᱷᱚᱡ ᱩᱱᱤ ᱡᱤᱣᱤ ᱡᱚᱠᱷᱚᱱ ᱪᱟᱞᱟᱜ ᱠᱟᱱ ᱛᱟᱭᱟ, ᱛᱚᱠᱷᱚᱱ ᱟᱞᱟᱝ ᱮ ᱛᱩᱫ ᱞᱮᱫᱟ᱾ ᱟᱞᱟᱝ ᱛᱩᱫ ᱠᱮᱫ ᱥᱟᱶᱛᱮ ᱟᱵᱩ ᱦᱤᱭᱟᱛ ᱠᱷᱟᱱ ᱩᱱᱤ ᱟᱵᱟᱨ ᱠᱩᱠᱞᱤ ᱛᱟᱦᱮᱸ ᱠᱟᱱ ᱛᱟᱭᱟ, ᱠᱩᱠᱞᱤ ᱱᱤᱭᱮᱛᱮ ᱩᱱᱤᱭᱟᱜ ᱟᱞᱟᱝ ᱠᱩᱴᱨᱟᱹᱭ ᱞᱟᱹᱜᱤᱫ ᱮ ᱪᱟᱞᱟᱣ ᱞᱮᱱᱟ᱾ ᱩᱱ ᱡᱚᱠᱷᱚᱱ ᱡᱤᱛᱩ ᱦᱮᱢᱵᱨᱚᱢ ᱥᱚᱨᱫᱟᱨ ᱵᱟᱵᱟ ᱡᱤᱣᱤ ᱪᱟᱞᱟᱜ ᱠᱟᱱ ᱛᱟᱭ ᱨᱮᱦᱚᱸ ᱟᱭᱟᱜ ᱛᱟᱨᱣᱟᱞ ᱫᱮᱭᱟ ᱨᱮ ᱛᱟᱦᱮᱸ ᱠᱟᱱ ᱛᱟᱭᱟᱭ, ᱦᱮᱞᱮᱡ ᱞᱮᱫᱮ ᱜᱮᱭᱟᱭ᱾ ᱦᱮᱞᱮᱡ ᱠᱟᱛᱮ ᱨᱮᱦᱚᱸ ᱵᱟᱭ ᱥᱮᱴᱮᱡ ᱞᱮᱫᱮᱭᱟ᱾ ᱪᱮᱫᱟᱜ? ᱩᱱᱤ ᱫᱚ ᱞᱟᱹᱲᱦᱟᱹᱭᱟᱜ ᱧᱩᱛᱩᱢ ᱛᱮ ᱪᱟᱞᱟᱣ ᱞᱮᱱᱟ, ᱞᱟᱹᱲᱦᱟᱹᱭᱟᱜ ᱥᱟᱡᱽ ᱵᱟᱡᱽ ᱮ ᱦᱚᱨᱚᱜ ᱠᱟᱱ ᱛᱟᱦᱮᱸ ᱛᱮ ᱵᱟᱝᱜᱮ ᱥᱮᱴᱮᱡ ᱫᱟᱲᱮᱭᱟᱫᱮᱭᱟ᱾ ᱩᱱᱤ 1932 ᱥᱟᱞ ᱨᱮ 14ᱭ ᱰᱤᱥᱮᱢᱵᱚᱨ ᱫᱤᱱ ᱨᱮ ᱩᱱᱤ ᱫᱚᱭ ᱵᱚᱸᱜᱟ ᱛᱟᱞᱟᱣ ᱟᱠᱟᱱ ᱛᱟᱵᱚᱱᱟ᱾ ᱡᱚᱦᱟᱨ ᱜᱮ, ᱟᱵᱚ ᱵᱚᱱ ᱦᱮᱡ ᱟᱠᱟᱱᱟ ᱛᱮᱦᱮᱧ ᱱᱚᱰᱮ ᱡᱤᱛᱩ ᱦᱮᱢᱵᱨᱚᱢᱟᱜ ᱡᱟᱦᱟᱸ, ᱱᱩᱭ ᱫᱚ ᱢᱟᱭᱟᱢ ᱵᱚᱦᱟ ᱞᱮᱱᱟᱭ᱾ ᱟᱨ ᱱᱩᱭ ᱡᱤᱛᱩ ᱦᱮᱢᱵᱨᱚᱢ ᱚᱠᱚᱭ ᱠᱟᱱᱟᱭ ᱥᱮ ᱱᱩᱭ ᱨᱮᱱ ᱵᱚᱸᱥ ᱵᱩᱫᱟᱹ ᱠᱚ ᱚᱠᱚᱭ ᱢᱮᱱᱟᱜ ᱠᱚᱣᱟ, ᱱᱩᱠᱩ ᱟᱵᱚ ᱵᱚᱱ ᱧᱟᱢ ᱟᱠᱟᱫ ᱠᱚᱣᱟ᱾ ᱟᱨ ᱱᱩᱠᱩ ᱴᱷᱮᱱ ᱠᱷᱚᱱ ᱜᱮ ᱡᱤᱛᱩ ᱦᱮᱢᱵᱨᱚᱢᱟᱜ ᱥᱮ ᱡᱤᱛᱩ ᱥᱟᱱᱛᱟᱞ ᱢᱮᱱᱛᱮ ᱡᱟᱦᱟᱸᱭ ᱵᱚᱱ ᱩᱨᱩᱢ ᱫᱮ ᱠᱟᱱ, ᱱᱩᱭᱟᱜ ᱱᱟᱜᱟᱢ ᱟᱵᱚ ᱵᱚᱱ ᱵᱟᱰᱟᱭᱟ᱾ ᱟᱵᱚ ᱵᱚᱱ ᱧᱟᱢ ᱠᱟᱫᱮᱭᱟ ᱵᱚᱝᱥᱚᱫᱷᱚᱨ ᱱᱚᱰᱮ ᱥᱩᱱᱤᱨᱟᱢ ᱦᱮᱢᱵᱨᱚᱢ, ᱱᱩᱭ ᱴᱷᱮᱱ ᱠᱷᱚᱱ ᱜᱮ ᱟᱵᱚ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱜᱚᱢᱠᱮ ᱡᱚᱦᱟᱨ ᱜᱮ᱾ ᱱᱚᱜᱼᱚᱭ ᱡᱤᱛᱩ ᱦᱮᱢᱵᱨᱚᱢ ᱜᱤᱫᱽᱨᱟᱹ ᱡᱤᱭᱚᱱ ᱥᱮ ᱱᱚᱰᱮ ᱠᱷᱩᱫ ᱱᱚᱰᱮᱱ ᱠᱚᱠᱚ ᱛᱟᱦᱮᱸ ᱠᱟᱱᱟ ᱥᱮ ᱮᱴᱟᱜ ᱠᱷᱚᱱ ᱠᱚ ᱦᱮᱡ ᱞᱮᱱᱟ? ᱠᱟᱛᱷᱟ ᱨᱮᱢᱟ ᱵᱟᱰᱟᱭ ᱠᱟᱱᱟ ᱡᱮ ᱡᱷᱟᱲᱠᱷᱚᱸᱰ ᱥᱮ ᱵᱤᱦᱟᱨ ᱥᱮᱱ ᱠᱷᱚᱱ ᱠᱚ ᱦᱮᱡ ᱞᱮᱱᱟ᱾ ᱡᱤᱛᱩ ᱦᱮᱢᱵᱨᱚᱢ ᱨᱮᱱ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱵᱤᱨᱮᱱ ᱯᱟᱨᱜᱟᱱᱟ᱾ ᱵᱤᱨᱮᱱ ᱯᱟᱨᱜᱟᱱᱟ ᱫᱚ ᱩᱱᱤ ᱫᱚ ᱡᱷᱟᱲᱠᱷᱚᱸᱰ ᱫᱤᱥᱚᱢ ᱨᱮᱭ ᱛᱟᱦᱮᱸ ᱠᱟᱱᱟ᱾ ᱡᱷᱟᱲᱠᱷᱚᱸᱰ ᱫᱤᱥᱚᱢ ᱨᱮ ᱥᱤᱫᱩ ᱠᱟᱹᱱᱦᱩ ᱦᱩᱞ ᱢᱟᱦᱟ ᱡᱚᱠᱷᱚᱱ ᱦᱩᱭ ᱞᱮᱱᱟ, ᱛᱤᱱ ᱯᱟᱦᱟᱲ ᱫᱤᱥᱚᱢ ᱛᱮᱠᱚ ᱨᱟᱠᱟᱵ ᱞᱮᱱᱟ᱾ ᱚᱸᱰᱮ ᱠᱷᱚᱱ ᱜᱮ ᱩᱱ ᱠᱷᱟᱡ ᱜᱮ ᱱᱚᱣᱟ ᱢᱟᱨᱟᱝ ᱜᱟᱸᱜᱟ ᱫᱚ ᱯᱟᱭᱨᱟ ᱯᱟᱨᱚᱢ ᱠᱟᱛᱮ ᱠᱚ ᱯᱟᱨᱚᱢ ᱦᱮᱡ ᱞᱮᱱᱟ ᱱᱚᱣᱟ ᱵᱟᱝᱜᱟᱞ ᱛᱮ᱾ ᱟᱨ ᱡᱤᱛᱩ ᱫᱚ ᱚᱸᱰᱮ ᱠᱷᱚᱱ ᱦᱮᱡ ᱠᱟᱛᱮ ᱜᱮ ᱱᱚᱜᱼᱚᱭ ᱡᱟᱱᱟᱢ ᱰᱤᱸᱰᱟᱹ ᱛᱟᱭ, ᱱᱚᱣᱟ ᱰᱤᱸᱰᱟᱹ ᱨᱮᱜᱮ ᱩᱱᱤ ᱫᱚᱭ ᱡᱚᱱᱚᱢ ᱞᱮᱱᱟ᱾ ᱡᱤᱛᱩ ᱡᱚᱠᱷᱚᱱᱮ ᱡᱚᱱᱚᱢᱚᱜᱼᱟ, ᱩᱱ ᱡᱚᱠᱷᱚᱡ ᱫᱚ ᱜᱚᱜᱚᱣᱟᱜ ᱞᱟᱡ ᱠᱷᱚᱱ, ᱠᱚᱠᱷᱤ ᱠᱷᱚᱱ ᱡᱟᱦᱟᱸᱭ ᱦᱚᱨᱥᱚᱨ ᱮᱱᱟ, ᱩᱱ ᱡᱚᱠᱷᱚᱡ ᱫᱚ ᱯᱩᱱᱭᱟ ᱯᱟᱨᱠᱚᱢ ᱠᱩᱴᱟᱹ ᱜᱮ ᱨᱚᱦᱚᱲ ᱚᱛ ᱨᱮ ᱩᱱᱩᱢ ᱞᱮᱱᱟ᱾ ᱩᱱ ᱡᱚᱠᱷᱚᱱ ᱟᱡ ᱜᱚᱜᱚ ᱟᱡ ᱵᱟᱵᱟ ᱫᱚ ᱧᱩᱛᱩᱢ ᱠᱤᱱ ᱫᱚᱦᱚ ᱠᱮᱫ ᱛᱟᱭᱟ ᱡᱤᱛᱩ ᱦᱮᱢᱵᱨᱚᱢ᱾ ᱡᱤᱛᱩ ᱦᱮᱢᱵᱨᱚᱢ ᱡᱟᱱᱟᱢ ᱛᱟᱭᱱᱚᱢ ᱜᱤᱫᱽᱨᱟᱹ ᱡᱤᱭᱚᱱ ᱠᱷᱚᱱ ᱮᱦᱚᱵ ᱠᱟᱛᱮ ᱦᱟᱨᱟ ᱡᱩᱣᱟᱹᱱ ᱦᱟᱹᱵᱤᱡ ᱛᱮ ᱩᱱᱤᱭᱟᱜ ᱚᱠᱟ ᱞᱮᱠᱟ ᱡᱤᱭᱚᱱ ᱛᱟᱦᱮᱸ ᱠᱟᱱ ᱛᱟᱭᱟ? ᱡᱤᱛᱩ ᱦᱮᱢᱵᱨᱚᱢ ᱡᱚᱠᱷᱚᱱ ᱦᱟᱨᱟ ᱡᱩᱣᱟᱹᱱ ᱱᱟᱭ, ᱞᱟᱜᱽᱵᱷᱟᱜᱽ ᱩᱱᱤ ᱢᱤᱫᱴᱮᱱ ᱜᱤᱫᱽᱨᱟᱹ ᱦᱩᱭᱮᱱ ᱛᱟᱭᱟ᱾ ᱩᱱᱤ ᱜᱤᱫᱽᱨᱟᱹᱣᱟᱜ ᱧᱩᱛᱩᱢ ᱫᱚ ᱛᱟᱦᱮᱸ ᱠᱟᱱᱟ, ᱜᱚᱲᱚᱢ ᱞᱮᱠᱟᱛᱮ ᱧᱩᱛᱩᱢ ᱛᱟᱦᱮᱸᱭᱮᱱ ᱛᱟᱭᱟ ᱟᱨᱚ ᱵᱤᱨᱟᱢ ᱦᱮᱢᱵᱨᱚᱢ ᱜᱮ᱾ ᱡᱤᱛᱩ ᱨᱮᱱ ᱜᱤᱫᱽᱨᱟᱹ ᱫᱚ ᱢᱤᱫᱴᱮᱱ ᱠᱚᱲᱟ ᱜᱮᱭ ᱛᱟᱦᱮᱸ ᱠᱟᱱ ᱛᱟᱭᱟ᱾ ᱩᱱ ᱡᱚᱠᱷᱚᱱ ᱩᱱᱤ ᱢᱤᱫᱴᱮᱱ ᱫᱤᱥᱚᱢ ᱨᱮ ᱯᱨᱚᱪᱟᱨᱚᱠ ᱮ ᱩᱰᱩᱝ ᱮᱱᱟ, ᱵᱟᱝᱞᱟ, ᱟᱥᱟᱢ, ᱱᱮᱯᱟᱞ, ᱡᱷᱟᱲᱠᱷᱚᱸᱰ, 52ᱴᱤ ᱯᱟᱨᱜᱟᱱᱟ ᱨᱮ ᱩᱱᱤ ᱥᱤᱥᱩ ᱦᱤᱥᱟᱹᱵ ᱛᱮ 12 ᱵᱚᱪᱷᱚᱨ ᱫᱤᱱᱮ ᱫᱟᱬᱟᱱ ᱞᱮᱫᱟ᱾ ᱟᱨ ᱜᱮᱭᱟᱱ ᱚᱨᱡᱚᱱ ᱦᱩᱭ ᱞᱮᱱ ᱛᱟᱭᱟ᱾ ᱜᱮᱭᱟᱱ ᱚᱨᱡᱚᱱ ᱦᱩᱭ ᱠᱟᱛᱮ ᱩᱱᱤ ᱱᱚᱣᱟ ᱵᱷᱟᱨᱚᱛ ᱫᱤᱥᱚᱢ ᱨᱮ ᱩᱯᱟᱫᱷᱤᱭ ᱧᱟᱢ ᱠᱮᱫᱟ᱾ ᱩᱱ ᱡᱚᱠᱷᱚᱡ ᱫᱚ ᱵᱟᱝᱞᱟᱫᱮᱥ ᱵᱷᱟᱜᱽ ᱫᱚ ᱵᱟᱝ ᱛᱟᱦᱮᱸ ᱠᱟᱱᱟ, ᱢᱤᱫᱴᱮᱡ ᱜᱮ ᱛᱟᱦᱮᱸ ᱠᱟᱱᱟ, ᱚᱱᱟ ᱦᱚᱸ ᱵᱷᱟᱨᱚᱛ ᱫᱤᱥᱚᱢ ᱜᱮ ᱛᱟᱦᱮᱸ ᱠᱟᱱᱟ᱾ ᱟᱨ ᱩᱱ ᱡᱚᱠᱷᱚᱡ ᱥᱚᱨᱫᱟᱨ ᱠᱚ ᱛᱟᱦᱮᱸ ᱠᱟᱱᱟ, ᱵᱟᱝᱞᱟᱫᱮᱥ ᱨᱮᱱ ᱢᱤᱫᱴᱮᱱ ᱥᱚᱨᱫᱟᱨᱮ ᱛᱟᱦᱮᱸ ᱠᱟᱱᱟ, ᱟᱥᱟᱢ ᱨᱮᱱ ᱢᱤᱫᱴᱮᱱ ᱥᱚᱨᱫᱟᱨᱮ ᱛᱟᱦᱮᱸ ᱠᱟᱱᱟ, ᱱᱮᱯᱟᱞ ᱨᱮᱱ ᱢᱤᱫᱴᱮᱱ ᱥᱚᱨᱫᱟᱨᱮ ᱛᱟᱦᱮᱸ ᱠᱟᱱᱟ, ᱟᱨ ᱡᱷᱟᱲᱠᱷᱚᱸᱰ ᱨᱮᱱ ᱦᱚᱸ ᱥᱚᱨᱫᱟᱨ ᱠᱚ ᱛᱟᱦᱮᱸ ᱠᱟᱱᱟ᱾ ᱟᱨ ᱱᱚᱝᱠᱟᱛᱮ ᱩᱱᱤ ᱱᱚᱣᱟ ᱵᱷᱟᱨᱚᱛ ᱫᱤᱥᱚᱢ ᱨᱮ ᱡᱚᱛᱫᱟᱨ ᱡᱚᱢᱤᱫᱟᱨᱟᱜ ᱨᱚᱰᱚᱡ ᱠᱚᱪᱞᱚᱱ ᱧᱮᱞᱛᱮ, ᱡᱟᱞᱟ ᱧᱮᱞᱛᱮ ᱟᱨ ᱵᱟᱭ ᱥᱟᱦᱟᱣ ᱞᱮᱫᱟ᱾ ᱩᱱ ᱡᱚᱠᱷᱚᱱ ᱱᱤᱞ ᱪᱟᱥ ᱪᱟᱹᱞᱩ ᱛᱟᱦᱮᱸ ᱠᱟᱱᱟ ᱱᱚᱣᱟ ᱵᱟᱝᱜᱟᱞ ᱨᱮᱦᱚᱸ, ᱟᱨ ᱱᱤᱞ ᱪᱟᱥ ᱥᱚᱢᱚᱭ ᱨᱚᱰᱚᱡ ᱠᱚᱪᱞᱚᱱ ᱵᱟᱭ ᱥᱟᱦᱟᱣ ᱞᱮᱫ ᱛᱮ, ᱟᱨ ᱱᱚᱜᱼᱚᱭ ᱵᱤᱨ ᱜᱟᱡᱟᱲ ᱠᱩᱞ ᱛᱟᱹᱨᱩᱵ ᱜᱚᱡ ᱠᱟᱛᱮ ᱩᱱᱠᱩᱣᱟᱜ ᱥᱟᱶᱛᱮ ᱛᱟᱦᱮᱸ ᱠᱟᱱᱟ, ᱡᱤᱞᱤᱧ ᱠᱷᱚᱡ ᱠᱚ ᱛᱟᱦᱮᱱ ᱠᱷᱟᱡ ᱫᱚ ᱟᱜ ᱠᱚ ᱵᱮᱵᱚᱦᱟᱨᱮᱫ ᱛᱟᱦᱮᱱᱟ, ᱠᱩᱞ ᱛᱟᱹᱨᱩᱵ ᱠᱚ ᱛᱩᱧ ᱧᱟᱨᱟᱢᱮᱫ ᱠᱚ ᱛᱟᱦᱮᱱᱟ᱾ ᱥᱩᱨ ᱨᱮᱠᱚ ᱦᱮᱡ ᱞᱮᱱ ᱠᱷᱟᱡ ᱫᱚ ᱤᱱᱟᱹ ᱠᱷᱚᱡ ᱥᱩᱨ ᱧᱚᱜ ᱫᱚ ᱠᱟᱹᱯᱤ ᱛᱮᱠᱚ ᱢᱟᱜ ᱮᱫ ᱠᱚ ᱛᱟᱦᱮᱱᱟ, ᱤᱱᱟᱹ ᱠᱷᱚᱡ ᱥᱩᱨ ᱧᱚᱜ ᱠᱚ ᱦᱮᱡ ᱞᱮᱱ ᱠᱷᱟᱡ ᱫᱚ ᱛᱟᱨᱣᱟᱞ ᱛᱮᱠᱚ ᱦᱮᱞᱮᱡ ᱮᱫ ᱠᱚ ᱛᱟᱦᱮᱱᱟ ᱠᱩᱞ ᱛᱟᱹᱨᱩᱵ᱾ ᱟᱨ ᱱᱚᱝᱠᱟᱛᱮ ᱱᱚᱣᱟ ᱯᱚᱥᱪᱤᱢ ᱵᱟᱝᱞᱟ, ᱦᱚᱵᱤᱵᱽᱯᱩᱨ, ᱵᱟᱵᱚᱱᱜᱳᱞᱟ, ᱩᱞ ᱢᱟᱞᱫᱟ, ᱜᱟᱡᱚᱞ, ᱫᱤᱱᱟᱡᱽᱯᱩᱨ, ᱱᱚᱣᱟ ᱫᱚ ᱟᱹᱰᱤ ᱢᱟᱨᱟᱝ ᱜᱟᱡᱟᱲ ᱛᱟᱦᱮᱸ ᱠᱟᱱᱟ᱾ ᱟᱨ ᱢᱟᱨᱮ ᱫᱤᱥᱚᱢ ᱨᱮᱱ ᱦᱚᱲ ᱚᱱᱛᱮ ᱠᱷᱚᱡ ᱟᱹᱜᱩ ᱠᱟᱛᱮ, ᱪᱤᱭᱟᱹ ᱠᱟᱛᱮ ᱟᱨ ᱵᱤᱨ ᱠᱚ ᱵᱷᱟᱸᱜᱟᱣᱟ ᱟᱨ ᱠᱚ ᱫᱚᱠᱷᱚᱞᱟ᱾ ᱟᱨ ᱱᱚᱝᱠᱟ ᱞᱮᱠᱟᱛᱮ ᱱᱚᱣᱟ ᱵᱤᱨ ᱜᱟᱡᱟᱲ ᱠᱚ ᱵᱷᱟᱸᱜᱟᱣ ᱞᱮᱫᱟ᱾ ᱵᱤᱨ ᱜᱟᱡᱟᱲ ᱵᱷᱟᱸᱜᱟᱣ ᱯᱚᱨ ᱡᱚᱫᱽᱫᱟᱨ ᱡᱚᱢᱤᱫᱟᱨ ᱛᱟᱭᱚᱢ ᱛᱮ ᱱᱚᱰᱮ ᱠᱷᱚᱱ ᱩᱱᱠᱩ ᱠᱚ ᱨᱚᱰᱚᱡ ᱠᱚᱪᱞᱚᱱᱮᱫ ᱠᱚᱣᱟ᱾ ᱱᱚᱰᱮ ᱠᱷᱚᱱ ᱠᱚ ᱢᱮᱛᱟ ᱠᱚ ᱠᱟᱱᱟ, ᱠᱷᱟᱡᱽᱱᱟ ᱞᱟᱜᱟᱣ ᱢᱮ᱾ ᱟᱨ ᱱᱚᱰᱮ ᱠᱷᱚᱱ ᱠᱚ ᱢᱮᱛᱟ ᱠᱚ ᱠᱟᱱᱟ, ᱱᱚᱣᱟ ᱫᱚ ᱟᱞᱮᱭᱟᱜ ᱠᱟᱱᱟ ᱥᱚᱢᱯᱚᱛᱛᱤ᱾ ᱟᱨ ᱩᱱᱠᱩ ᱡᱟᱦᱟᱸᱭ ᱠᱚ ᱛᱟᱦᱮᱸ ᱠᱟᱱ ᱛᱟᱵᱚᱱ ᱟᱵᱚᱨᱮᱱ ᱱᱚᱣᱟ ᱢᱟᱞᱫᱟ ᱡᱤᱞᱟᱹ, ᱯᱩᱱᱭᱟ ᱡᱤᱞᱟᱹ ᱨᱮ ᱱᱤᱝᱠᱟ ᱦᱚᱲᱮ ᱟᱹᱜᱩ ᱠᱮᱫ ᱠᱚᱣᱟ᱾ ᱱᱚᱣᱟ ᱯᱩᱱᱭᱟ ᱡᱤᱞᱟᱹ ᱨᱮ ᱮᱠ ᱦᱚᱲ ᱥᱚᱝᱠᱷᱟ ᱟᱹᱰᱤ ᱩᱛᱟᱹᱨ ᱦᱩᱭᱱᱟ᱾ ᱩᱱ ᱡᱚᱠᱷᱚᱱ ᱩᱱᱤ ᱟᱱᱫᱳᱞᱚᱱᱮ ᱨᱟᱠᱟᱵ ᱠᱮᱫᱟ, ᱨᱚᱰᱚᱡ ᱠᱚᱪᱞᱚᱱ ᱵᱟᱭ ᱥᱟᱦᱟᱣ ᱞᱮᱫ ᱛᱮ ᱩᱱᱤ ᱢᱮᱱ ᱠᱮᱫᱟ, ᱟᱵᱚ ᱠᱷᱟᱡᱽᱱᱟ ᱫᱚ ᱟᱨ ᱵᱟᱵᱚ ᱮᱢᱚᱜᱼᱟ, ᱟᱵᱚ ᱫᱚᱵᱚᱱ ᱮᱢᱚᱜᱼᱟ, ᱪᱟᱹᱥᱤ ᱠᱟᱱᱟ ᱵᱚᱱ, ᱢᱤᱫ ᱦᱟᱴᱟᱜ᱾ ᱛᱚᱵᱮ ᱡᱤᱛᱩ ᱦᱮᱢᱵᱨᱚᱢ ᱫᱚ ᱱᱤᱛᱚᱜ ᱱᱚᱜᱼᱚᱭ ᱡᱟᱦᱟᱸ ᱞᱮᱠᱟᱢ ᱞᱟᱹᱭ ᱠᱮᱫᱟ ᱡᱮ ᱛᱤᱱᱨᱮ ᱱᱚᱣᱟ ᱠᱷᱟᱡᱽᱱᱟ ᱠᱚ ᱠᱚᱠᱚᱭ ᱠᱟᱱ ᱛᱟᱦᱮᱸ ᱠᱟᱱᱟ, ᱚᱱᱟ ᱠᱷᱟᱡᱽᱱᱟ ᱵᱤᱨᱩᱫᱽ ᱨᱮᱜᱮᱭ ᱞᱟᱹᱲᱦᱟᱹᱭ ᱞᱮᱱᱟ᱾ ᱡᱤᱛᱩ ᱦᱮᱢᱵᱨᱚᱢ ᱫᱚ ᱠᱷᱟᱡᱽᱱᱟ ᱵᱤᱨᱩᱫᱽ ᱨᱮᱢᱟᱭ ᱞᱟᱹᱲᱦᱟᱹᱭ ᱞᱮᱱ ᱜᱮ, ᱟᱨ ᱚᱱᱟ ᱥᱟᱶᱛᱮ ᱱᱚᱜᱼᱚᱭ ᱟᱵᱚᱣᱟᱜ ᱡᱟᱦᱟᱸ ᱡᱩᱢᱤ ᱡᱟᱭᱜᱟ ᱠᱚ ᱱᱤᱞᱟᱹᱢᱮᱫ ᱛᱟᱦᱮᱸᱱ, ᱟᱨ ᱱᱩᱠᱩ ᱱᱤᱞ ᱵᱤᱫᱽᱫᱨᱳᱦᱚ ᱡᱟᱦᱟᱸ ᱠᱚ ᱪᱟᱥᱮᱫ ᱛᱟᱦᱮᱸᱱ, ᱟᱠᱚᱣᱟᱜ ᱠᱩᱥᱤ ᱞᱮᱠᱟᱛᱮ ᱞᱮᱵᱷᱤ ᱠᱚ ᱤᱫᱤᱭᱮᱫ ᱠᱟᱱᱟ, ᱦᱩᱲᱩ ᱫᱚ ᱞᱮᱵᱷᱤ᱾ ᱟᱨ ᱚᱱᱟ ᱞᱮᱵᱷᱤ ᱵᱟᱢ ᱮᱢ ᱞᱮᱠᱷᱟᱱ ᱟᱢ ᱠᱮᱥ ᱟᱢᱟ, ᱟᱨ ᱦᱮᱡ ᱠᱟᱛᱮ ᱟᱢᱟᱜ ᱚᱲᱟᱜ ᱨᱮ ᱡᱟ ᱫᱷᱚᱱ ᱥᱚᱢᱯᱚᱛ ᱢᱮᱱᱟᱜ, ᱚᱱᱟ ᱡᱚᱛᱚᱭ ᱤᱫᱤ ᱪᱟᱵᱟᱭ ᱛᱟᱢᱟ, ᱟᱨᱦᱚᱸ ᱩᱱᱠᱩ ᱠᱚ ᱡᱷᱟᱞ ᱢᱮᱭᱟ᱾ ᱱᱚᱜᱼᱚ ᱱᱚᱝᱠᱟ ᱠᱚ ᱵᱮᱱᱟᱣᱮᱫ ᱛᱟᱦᱮᱱᱟ ᱱᱩᱠᱩ ᱡᱚᱫᱽᱫᱟᱨ ᱡᱚᱢᱤᱫᱟᱨ᱾ ᱱᱚᱜᱼᱚ ᱱᱟ ᱨᱚᱰᱚᱡ ᱠᱚᱪᱞᱚᱱ ᱵᱟᱭ ᱥᱟᱦᱟᱣ ᱞᱮᱫ ᱛᱮ ᱩᱱᱤ ᱵᱮᱱᱟᱣ ᱠᱮᱫᱟ ᱢᱤᱫᱴᱮᱱ ᱥᱚᱨᱵᱚ ᱵᱷᱟᱨᱚᱛᱤᱭᱚ ᱥᱟᱱᱛᱟᱞ ᱠᱚᱢᱤᱴᱤ᱾ ᱟᱨ ᱥᱟᱱᱛᱟᱞ ᱠᱚᱢᱤᱴᱤ ᱨᱮ ᱡᱚᱛᱚ ᱥᱟᱱᱛᱟᱞ ᱵᱚᱭᱦᱟ ᱱᱚᱜᱼᱚᱭ ᱵᱷᱟᱨᱚᱛ ᱫᱤᱥᱚᱢ ᱨᱮᱱ ᱩᱱᱤ ᱥᱮᱢᱞᱮᱫ ᱠᱮᱫ ᱠᱚᱣᱟ᱾ ᱟᱨ ᱟᱨᱚ ᱟᱱᱫᱳᱞᱚᱱ ᱯᱩᱱᱚᱨᱟᱭ ᱮᱦᱚᱵ ᱠᱮᱫᱟ᱾ ᱡᱤᱛᱩ ᱦᱮᱢᱵᱨᱚᱢ ᱨᱮᱱ ᱜᱚᱲᱚ ᱠᱚ ᱞᱮᱠᱟᱛᱮ ᱚᱠᱚᱭ ᱠᱚᱠᱚ ᱛᱟᱦᱮᱸ ᱠᱟᱱᱟ ᱱᱚᱝᱠᱟ ᱵᱟᱰᱟᱭ ᱢᱮᱱᱟᱜᱼᱟ? ᱩᱱᱤ ᱨᱮᱱ ᱡᱟᱦᱟᱸᱭ ᱜᱚᱲᱚ ᱥᱚᱸᱜᱮ ᱨᱮᱠᱚ ᱛᱟᱦᱮᱸ ᱠᱟᱱᱟ, ᱱᱚᱝᱠᱟ ᱢᱤᱫ ᱵᱟᱨ ᱧᱩᱛᱩᱢ ᱠᱚ᱾ ᱩᱱᱤ ᱥᱟᱶᱛᱮ ᱥᱚᱵ ᱥᱚᱢᱚᱭ ᱟᱡ ᱯᱟᱥᱮ ᱨᱮ ᱛᱟᱦᱮᱸ ᱠᱟᱱᱟ ᱚᱨᱡᱩᱱ ᱵᱚᱞᱮ ᱢᱤᱫᱴᱮᱱ, ᱩᱱᱤ ᱫᱚ ᱫᱤᱱᱟᱡᱽᱯᱩᱨ ᱨᱮᱱᱮ ᱛᱟᱦᱮᱸ ᱠᱟᱱᱟ᱾ ᱟᱪᱪᱷᱟ᱾ ᱢᱤᱫᱴᱮᱱ ᱵᱟᱡᱮᱞ ᱥᱚᱨᱫᱟᱨᱮ ᱛᱟᱦᱮᱸ ᱠᱟᱱᱟ᱾ ᱢᱤᱢᱤᱫ ᱴᱚᱴᱷᱟ ᱨᱮ ᱱᱚᱝᱠᱟᱱᱟᱜ ᱟᱹᱰᱤ ᱟᱭᱢᱟ ᱠᱚ, ᱢᱟᱱᱮ ᱱᱚᱜᱼᱚᱭ ᱡᱮᱢᱚᱱ ᱵᱟᱨ ᱦᱚᱲᱟᱜ ᱧᱩᱛᱩᱢᱮᱢ ᱧᱩᱢ ᱠᱮᱫᱟ, ᱱᱚᱝᱠᱟ ᱜᱮ ᱟᱨᱦᱚᱸ ᱠᱚ ᱛᱟᱦᱮᱸ ᱠᱟᱱ ᱛᱟᱭᱟ ᱜᱚᱲᱚ ᱠᱚ ᱞᱮᱠᱟ? ᱦᱮᱸ, ᱱᱚᱝᱠᱟᱱ ᱥᱚᱨᱫᱟᱨ ᱠᱚ ᱛᱟᱦᱮᱸ ᱠᱟᱱᱟ, ᱢᱤᱫᱴᱮᱱ ᱱᱮᱯᱟᱞ ᱨᱮᱱ, ᱢᱤᱫᱴᱮᱱ ᱵᱟᱝᱞᱟᱫᱮᱥ ᱨᱮᱱ᱾ ᱟᱫᱚ ᱚᱱᱟ ᱧᱩᱛᱩᱢ ᱱᱤᱛᱚᱜ ᱵᱟᱰᱟᱭ ᱵᱟᱹᱱᱩᱜᱼᱟ, ᱠᱤᱱᱛᱩ ᱩᱱᱠᱩᱣᱟᱜ ᱪᱷᱚᱵᱤ ᱩᱯᱨᱩᱢ ᱢᱮᱱᱟᱜᱼᱟ ᱤᱧ ᱴᱷᱮᱱ᱾ ᱚᱱᱟ ᱪᱷᱚᱵᱤ ᱨᱮᱜᱮ ᱧᱩᱛᱩᱢ ᱥᱚᱢᱮᱛ ᱚᱞ ᱢᱮᱱᱟᱜ ᱛᱟᱠᱚᱣᱟ, ᱱᱩᱭ ᱫᱚ ᱚᱠᱟ ᱨᱮᱱ ᱥᱚᱨᱫᱟᱨ᱾ ᱟᱪᱪᱷᱟ᱾ ᱛᱤᱱᱨᱮ ᱱᱚᱣᱟ ᱞᱟᱹᱲᱦᱟᱹᱭ ᱡᱤᱛᱩ ᱦᱮᱢᱵᱨᱚᱢ ᱟᱨ ᱩᱱᱤ ᱨᱮᱱ ᱥᱚᱸᱜᱮ ᱛᱮᱱ ᱠᱚ ᱱᱚᱣᱟ ᱞᱟᱹᱲᱦᱟᱹᱭ ᱞᱟᱦᱟ ᱥᱮᱫ ᱠᱚ ᱞᱟᱦᱟ ᱤᱫᱤᱭᱮᱫᱟ, ᱩᱱ ᱡᱚᱠᱷᱟᱡ ᱚᱠᱟ ᱞᱮᱠᱟᱱᱟᱜ ᱱᱚᱝᱠᱟ ᱟᱯᱮᱨᱮᱱ ᱦᱟᱲᱟᱢ ᱠᱚᱴᱷᱮᱱ ᱥᱮ ᱟᱯᱮᱨᱮᱱ ᱯᱩᱨᱩᱫᱷᱩᱞ ᱠᱚ ᱡᱟᱦᱟᱸᱭ ᱠᱚ ᱛᱟᱦᱮᱸ ᱠᱟᱱᱟ, ᱱᱩᱠᱩ ᱴᱷᱮᱱ ᱠᱷᱚᱱ ᱚᱠᱟ ᱞᱮᱠᱟ ᱯᱮ ᱟᱸᱡᱚᱢ ᱠᱟᱫᱟ, ᱪᱮᱫ ᱞᱮᱠᱟᱛᱮ ᱱᱚᱣᱟ ᱞᱟᱹᱲᱦᱟᱹᱭ ᱠᱚ ᱞᱟᱦᱟ ᱤᱫᱤ ᱞᱮᱫᱟ? ᱱᱩᱠᱩ ᱥᱚᱨᱫᱟᱨ ᱠᱚ ᱡᱟᱦᱟᱸᱭ ᱠᱚ ᱛᱟᱦᱮᱸ ᱠᱟᱱ, ᱞᱟᱹᱲᱦᱟᱹᱭ ᱫᱚᱠᱚ ᱞᱟᱦᱟ ᱤᱫᱤ ᱞᱮᱫᱟ ᱱᱚᱣᱟ ᱵᱷᱟᱨᱚᱛ ᱫᱤᱥᱚᱢ ᱞᱟᱹᱜᱤᱫ ᱛᱮ ᱢᱚᱡᱽ ᱦᱩᱭᱩᱜ ᱞᱟᱹᱜᱤᱫ ᱢᱟ, ᱵᱷᱟᱹᱞᱟᱹᱭ ᱦᱩᱭᱩᱜ ᱞᱟᱹᱜᱤᱫ ᱢᱟ, ᱩᱱᱤ ᱴᱷᱮᱱ ᱠᱷᱚᱱ ᱫᱟᱲᱮ ᱠᱚ ᱠᱚᱭ ᱡᱚᱝ ᱠᱟᱱᱟ ᱥᱨᱤᱝᱠᱷᱚᱞ ᱞᱮᱠᱟᱛᱮ᱾ ᱵᱟᱲᱟᱭᱚᱜᱼᱟ ᱱᱚᱣᱟ ᱢᱤᱫ ᱵᱟᱨ ᱤᱭᱟᱹ ᱞᱮᱠᱟᱛᱮ, ᱡᱤᱛᱩ ᱦᱮᱢᱵᱨᱚᱢ ᱫᱚ ᱮᱠᱮᱱ ᱱᱚᱣᱟ ᱞᱟᱹᱲᱦᱟᱹᱭ ᱥᱩᱢᱩᱝ ᱫᱚ ᱵᱟᱝ, ᱢᱤᱫᱴᱮᱡ ᱨᱩᱥᱤᱠᱟ ᱦᱚᱸᱭ ᱛᱟᱦᱮᱸ ᱠᱟᱱᱟ᱾ ᱛᱚ ᱩᱱᱤᱭᱟᱜ ᱥᱮᱨᱮᱧ ᱦᱚᱸ ᱢᱮᱱᱟᱜᱼᱟ, ᱥᱮ ᱛᱤᱨᱭᱳ ᱦᱚᱸᱭ ᱚᱨᱚᱝ ᱮᱫ ᱛᱟᱦᱮᱸ ᱠᱟᱱᱟ᱾ ᱛᱚ ᱱᱚᱜᱼᱚᱭ ᱡᱮ ᱛᱤᱨᱭᱳ ᱠᱚᱭ ᱚᱨᱚᱝ ᱮᱫ ᱛᱟᱦᱮᱸ ᱠᱟᱱᱟ, ᱚᱱᱟ ᱛᱤᱨᱭᱳ ᱠᱤ ᱱᱤᱛ ᱦᱚᱸ ᱢᱮᱱᱟᱜᱼᱟ? ᱱᱚᱣᱟ ᱩᱱᱤᱭᱟᱜ ᱯᱤᱛᱚᱞ ᱛᱚᱞ ᱛᱤᱨᱭᱳ ᱵᱤᱞᱤ ᱠᱟᱱᱟ ᱧᱚᱲᱚᱢ ᱧᱚᱲᱚᱢ, ᱢᱮᱱᱠᱷᱟᱱ ᱢᱮᱱᱟᱜ ᱜᱮᱭᱟ᱾ ᱩᱱ ᱡᱚᱠᱷᱚᱱ ᱡᱟᱦᱟᱸ ᱱᱚᱰᱮ ᱞᱟᱹᱴᱩ ᱟᱱᱫᱳᱞᱚᱱ ᱦᱩᱭ ᱞᱮᱱᱟ, ᱩᱱ ᱡᱚᱠᱷᱚᱱ ᱠᱚ ᱫᱚᱞ ᱠᱚ ᱵᱤᱜᱽᱲᱟᱹᱣ ᱞᱮᱱᱟ᱾ ᱚᱱᱟ ᱠᱟᱨᱚᱱ ᱛᱮ ᱩᱱᱤ ᱨᱮᱱ ᱟᱨᱦᱚᱸ ᱵᱚᱝᱥᱚᱫᱷᱚᱨ ᱢᱮᱱᱟᱜ ᱠᱚ ᱮᱴᱟᱜ ᱥᱮᱫ ᱨᱮᱱ, ᱩᱱᱠᱩ ᱴᱷᱮᱱ ᱢᱮᱱᱟᱜ ᱜᱮᱭᱟ᱾ ᱮᱠᱮᱱ ᱤᱱᱟᱹ ᱥᱩᱢᱩᱝ ᱫᱚ ᱵᱟᱝ, ᱥᱮᱨᱮᱧ ᱨᱩᱥᱤᱠᱟ ᱦᱚᱸᱭ ᱛᱟᱦᱮᱸ ᱠᱟᱱᱟ᱾ ᱥᱮᱨᱮᱧ ᱛᱟᱞᱟ ᱛᱮᱦᱚᱸ ᱦᱚᱲ ᱠᱚ ᱚᱠᱟ ᱞᱮᱠᱟᱛᱮ ᱡᱩᱢᱤᱫ ᱠᱚ ᱦᱩᱭᱩᱜᱼᱟ, ᱱᱚᱣᱟ ᱨᱮᱭᱟᱜ ᱟᱹᱰᱤ ᱢᱟᱨᱟᱝ ᱫᱟᱲᱮ ᱦᱚᱸ ᱛᱟᱦᱮᱸ ᱠᱟᱱ ᱛᱟᱭᱟ᱾ ᱱᱚᱝᱠᱟᱱᱟᱜ ᱢᱤᱫ ᱵᱟᱨ ᱥᱮᱨᱮᱧ ᱮᱢ ᱫᱤᱥᱟᱹᱭᱮᱫᱟ? ᱦᱮᱸ᱾ ᱱᱚᱝᱠᱟᱱᱟᱜ ᱢᱤᱫ ᱵᱟᱨ ᱥᱮᱨᱮᱧ ᱮᱢ ᱥᱮᱨᱮᱧ ᱞᱮᱠᱷᱟᱱ ᱵᱮᱥ ᱠᱚᱜᱼᱟ, ᱡᱩᱫᱤᱢ ᱫᱤᱥᱟᱹᱭᱮᱫ ᱠᱟᱱ ᱠᱷᱟᱡ᱾ ᱦᱮᱸ, ᱦᱮᱸ, ᱥᱮᱨᱮᱧ᱾ ᱤᱱᱫᱨᱟᱛᱤ ᱵᱟᱞᱤ ᱥᱟᱹᱨᱤ ᱵᱩᱡᱷᱟᱹᱣ ᱫᱟᱲᱮ ᱧᱟᱢ ᱠᱟᱱ᱾ ᱤᱱᱫᱨᱟᱛᱤ ᱵᱟᱞᱤ ᱥᱟᱹᱨᱤ ᱵᱩᱡᱷᱟᱹᱣ ᱫᱟᱲᱮ ᱧᱟᱢ ᱠᱟᱱ᱾ ᱤᱧ ᱢᱟ ᱥᱚᱝᱥᱟᱨ ᱢᱟᱧ ᱪᱤᱠᱟᱹᱛᱮᱧ ᱪᱟᱞᱟᱣᱟ, ᱚᱱᱟ ᱞᱟᱹᱜᱤᱫ ᱢᱟᱧ ᱫᱟᱲᱮ, ᱚᱱᱟ ᱞᱟᱹᱜᱤᱫ ᱢᱟᱧ ᱫᱟᱲᱮ ᱧᱟᱢ ᱠᱟᱱ᱾ ᱢᱚᱱᱮ ᱨᱮᱱᱟᱜ ᱧᱟᱢ ᱠᱟᱱ, ᱚᱱᱟ ᱥᱚᱝᱥᱟᱨ ᱢᱟᱧ ᱪᱤᱠᱟᱹᱛᱮᱧ ᱪᱟᱞᱟᱣᱟ, ᱚᱱᱟ ᱱᱚᱣᱟ ᱥᱚᱝᱥᱟᱨ ᱢᱟ ᱪᱤᱠᱟᱹᱛᱮᱧ ᱪᱟᱞᱟᱣᱟ? ᱚᱱᱟ ᱞᱟᱹᱜᱤᱫ ᱵᱟᱹᱧ ᱫᱟᱲᱮᱭᱟᱢ ᱠᱟᱱ᱾ ᱮ ᱢᱟ ᱫᱷᱟᱹᱨᱛᱤ ᱢᱟᱹᱞᱤ ᱥᱟᱹᱨᱤ ᱵᱩᱡᱷᱟᱹᱣ ᱞᱟᱹᱜᱤᱫ ᱫᱟᱲᱮᱭᱟᱢ ᱠᱟᱱ᱾ ᱮ ᱢᱟ ᱫᱷᱟᱹᱨᱛᱤ ᱢᱟᱹᱞᱤ ᱥᱟᱹᱨᱤ ᱵᱩᱡᱷᱟᱹᱣ ᱞᱟᱹᱜᱤᱫ ᱫᱟᱲᱮᱭᱟᱢ ᱠᱟᱱ᱾ ᱢᱚᱱᱮ ᱨᱮᱱᱟᱜ ᱵᱟᱭ ᱱᱤᱨᱟᱹᱭ ᱧᱟᱢ ᱠᱟᱱ, ᱱᱚᱣᱟ ᱥᱚᱝᱥᱟᱨ ᱢᱟ ᱪᱤᱠᱟᱹᱛᱮᱧ ᱪᱟᱞᱟᱣᱟ? ᱚᱱᱟ ᱞᱟᱹᱜᱤᱫ ᱵᱟᱭ ᱫᱟᱲᱮᱭᱟᱢ ᱠᱟᱱ᱾ ᱱᱚᱣᱟ ᱥᱚᱝᱥᱟᱨ ᱢᱟ ᱪᱤᱠᱟᱹᱛᱮᱧ ᱪᱟᱞᱟᱣᱟ? ᱚᱱᱟ ᱞᱟᱹᱜᱤᱫ ᱵᱟᱭ ᱫᱟᱲᱮᱭᱟᱢ ᱠᱟᱱ᱾ ᱟᱨ ᱱᱚᱝᱠᱟ ᱜᱮ ᱱᱚᱜᱼᱚᱭ ᱡᱮᱢᱚᱱ ᱜᱚᱲᱚ ᱧᱟᱢ ᱞᱟᱹᱜᱤᱫ ᱛᱮ ᱥᱮ ᱢᱚᱱᱮᱨᱮ ᱟᱨᱦᱚᱸ ᱫᱟᱲᱮ ᱵᱩᱡᱷᱟᱹᱣ ᱥᱮ ᱧᱟᱢ, ᱚᱱᱟ ᱞᱮᱠᱟᱨᱮ ᱱᱚᱜᱼᱚ ᱱᱚᱣᱟ ᱥᱮᱨᱮᱧ ᱛᱤᱱᱨᱮ ᱱᱚᱰᱮ ᱠᱷᱚᱱ ᱱᱩᱠᱩ ᱡᱚᱢᱤᱫᱟᱨ ᱡᱳᱛᱫᱟᱨ ᱠᱚ ᱵᱤᱨᱩᱫᱽ ᱨᱮ ᱞᱟᱹᱲᱦᱟᱹᱭ ᱟᱨᱦᱚᱸ ᱨᱟᱸᱜᱟᱣ ᱤᱫᱤᱭᱮᱱᱟ, ᱚᱱᱟ ᱚᱠᱛᱮ ᱨᱮ ᱚᱠᱟ ᱞᱮᱠᱟᱨᱮ ᱱᱚᱣᱟ ᱟᱹᱫᱤᱱᱟ ᱢᱚᱥᱡᱤᱫ ᱦᱚᱸ ᱵᱟᱰᱟᱭᱚᱜ ᱠᱟᱱᱟ ᱡᱮ ᱢᱤᱫ ᱥᱚᱢᱚᱭ ᱠᱚ ᱫᱚᱠᱷᱚᱞ ᱞᱮᱫᱟ᱾ ᱱᱚᱜᱼᱚ ᱪᱟᱹᱛ ᱵᱟᱹᱭᱥᱟᱹᱠᱷ ᱫᱤᱱ ᱯᱟᱲᱟᱣᱮᱱᱟ, ᱯᱟᱴᱟ ᱯᱩᱡᱟᱹ ᱫᱤᱱ ᱥᱮᱴᱮᱨᱮᱱᱟ᱾ ᱪᱟᱹᱛ ᱵᱟᱹᱭᱥᱟᱹᱠᱷ ᱫᱤᱱ ᱯᱟᱲᱟᱣᱮᱱᱟ, ᱯᱟᱴᱟ ᱯᱩᱡᱟᱹ ᱫᱤᱱ ᱥᱮᱴᱮᱨᱮᱱᱟ᱾ ᱵᱟᱲᱜᱮ ᱨᱮ ᱥᱟᱱᱟᱢ ᱵᱟᱲᱜᱮ, ᱥᱟᱨᱱᱟ ᱵᱟᱲᱜᱮ ᱫᱮᱭᱟᱨᱟ ᱡᱚᱝ ᱯᱮ, ᱠᱟᱹᱯᱤ ᱛᱟᱨᱣᱟᱲᱤ ᱡᱚᱜᱟᱲ ᱡᱚᱝ ᱯᱮ, ᱦᱤᱱᱫᱩ ᱢᱩᱥᱚᱞᱢᱟᱱ ᱵᱮᱱᱮ ᱵᱟᱹᱭᱨᱤ, ᱡᱟᱦᱟᱸ ᱪᱟᱹᱛ ᱵᱟᱹᱭᱥᱟᱹᱠᱷ ᱫᱤᱱ ᱯᱟᱲᱟᱣᱮᱱᱟ᱾ ᱯᱟᱛᱟ ᱯᱩᱡᱟᱹ ᱫᱤᱱ ᱥᱮᱴᱮᱨᱮᱱᱟ᱾ ᱵᱟᱲᱜᱮ ᱨᱮ ᱦᱤᱥᱟᱹᱱ ᱯᱟᱹᱲᱤ, ᱥᱟᱹᱨᱤ ᱫᱚ ᱯᱟᱹᱲᱤ ᱛᱮᱭᱟᱨ ᱡᱚᱝ ᱯᱮ᱾ ᱠᱟᱹᱯᱤ ᱛᱟᱹᱨᱣᱟᱹᱲᱤ ᱡᱚᱜᱟᱲ ᱡᱚᱝ ᱯᱮ᱾ ᱦᱤᱱᱫᱩ ᱢᱩᱥᱚᱞᱢᱟᱱ ᱫᱮᱱᱮ ᱵᱟᱹᱭᱨᱤ᱾ ᱦᱤᱱᱫᱩ ᱢᱩᱥᱚᱞᱢᱟᱱ ᱫᱮᱱᱮ ᱵᱟᱹᱭᱨᱤ, ᱡᱟᱦᱟᱸ ᱛᱤᱥ ᱦᱤᱞᱳᱜ ᱨᱮ ᱫᱮᱱᱮ ᱵᱟᱹᱭᱨᱤ ᱫᱚᱵᱚᱱ ᱡᱟᱲᱟᱣ ᱜᱮᱭᱟ᱾ ᱛᱤᱱᱨᱮ ᱱᱚᱝᱠᱟ ᱥᱮᱨᱮᱧ ᱛᱟᱞᱟᱛᱮ ᱦᱚᱲ ᱠᱚ ᱡᱮᱢᱚᱱ ᱠᱚ ᱡᱩᱢᱤᱫᱚᱜ ᱟᱨ ᱡᱮᱢᱚᱱ ᱦᱚᱲ ᱠᱚ ᱡᱩᱢᱤᱫᱚᱜ, ᱱᱚᱣᱟ ᱡᱟᱹᱥᱛᱤ ᱠᱟᱭᱛᱮ ᱯᱟᱥᱮᱡ ᱚᱱᱟ ᱥᱮᱨᱮᱧ ᱛᱟᱞᱟ ᱛᱮᱜᱮ ᱱᱚᱝᱠᱟᱭ ᱡᱩᱢᱤᱫᱚᱜ ᱠᱚ ᱛᱟᱦᱮᱸ ᱠᱟᱱᱟ, ᱥᱮ ᱢᱚᱱᱨᱮ ᱫᱟᱲᱮ ᱡᱮᱢᱚᱱ ᱠᱚ ᱧᱟᱢ, ᱱᱚᱣᱟ ᱨᱮᱭᱟᱜ ᱛᱟᱦᱮᱸ ᱠᱟᱱ ᱛᱟᱭᱟ᱾ ᱢᱮᱱᱠᱷᱟᱱ ᱛᱤᱱᱨᱮ ᱱᱚᱣᱟ ᱟᱫᱤᱱᱟ ᱢᱚᱥᱡᱤᱫ ᱠᱚ ᱫᱚᱠᱷᱚᱞ ᱠᱮᱫᱟ, ᱱᱚᱣᱟ ᱚᱠᱟ ᱞᱮᱠᱟ ᱥᱮ ᱚᱠᱟ ᱰᱟᱦᱟᱨ ᱛᱮ ᱪᱟᱞᱟᱣ ᱠᱟᱛᱮ ᱱᱚᱣᱟ ᱠᱚ ᱫᱚᱠᱷᱚᱞ ᱠᱮᱫᱟ ᱟᱨ ᱪᱮᱫ ᱞᱮᱠᱟ ᱛᱮᱠᱚ ᱫᱚᱠᱷᱚᱞ ᱠᱮᱫᱟ, ᱱᱚᱣᱟ ᱛᱷᱚᱲᱟ ᱜᱟᱱ ᱵᱟᱰᱟᱭ ᱢᱮᱱᱟᱜ ᱠᱷᱟᱡ᱾ ᱱᱚᱣᱟ ᱫᱚ ᱡᱤᱛᱩ ᱥᱚᱨᱫᱟᱨ ᱵᱟᱵᱟ ᱞᱟᱜᱽᱵᱷᱟᱜᱽ 28-29 ᱥᱟᱞ ᱨᱮ 52ᱴᱤ ᱡᱤᱞᱟᱹ ᱨᱮ ᱥᱚᱨᱫᱟᱨ ᱩᱯᱟᱫᱷᱤ ᱧᱟᱢ ᱠᱟᱛᱮ, ᱯᱨᱚᱪᱟᱨ ᱢᱚᱠᱚᱧ ᱠᱟᱛᱮ, ᱫᱤᱥ ᱦᱩᱫᱤᱥ ᱠᱟᱛᱮ ᱟᱹᱫᱤᱱᱟ ᱜᱟᱲ ᱛᱮ ᱵᱚᱞᱚᱜᱼᱟ᱾ ᱟᱹᱫᱤᱱᱟ ᱜᱟᱲ ᱨᱮ ᱵᱚᱞᱚ ᱠᱟᱛᱮ ᱚᱠᱟ ᱵᱟᱰᱟᱭ ᱛᱟᱦᱮᱸ ᱠᱟᱱ ᱛᱟᱭᱟ, ᱩᱱᱤ ᱢᱮᱱᱫᱟ ᱱᱚᱰᱮ ᱫᱚ ᱚᱱᱟ ᱫᱤᱥ ᱦᱩᱫᱤᱥ ᱠᱟᱛᱮ ᱩᱱᱤ ᱨᱮᱱ 52ᱴᱤ ᱯᱚᱨᱜᱚᱱᱟ ᱨᱮᱱ ᱥᱚᱨᱫᱟᱨ ᱦᱩᱞᱜᱟᱹᱨᱤᱭᱟᱹ ᱠᱚ ᱩᱱᱠᱩᱭ ᱵᱟᱰᱟᱭ ᱦᱚᱪᱚ ᱠᱮᱫ ᱠᱚᱣᱟ ᱟᱨᱮ ᱞᱟᱹᱭᱟᱫ ᱠᱚᱣᱟ ᱱᱚᱣᱟ ᱫᱚ ᱟᱵᱚ ᱢᱤᱫᱴᱮᱡ ᱨᱟᱡᱽᱫᱷᱟᱱᱤ ᱵᱚᱱ ᱵᱮᱱᱟᱣᱟ ᱥᱟᱱᱛᱟᱞ ᱠᱚ ᱞᱟᱹᱜᱤᱫ ᱛᱮ᱾ ᱚᱱᱠᱟ ᱞᱮᱠᱟᱛᱮ ᱩᱱᱤ ᱫᱤᱥᱚᱢ ᱨᱮᱱ ᱦᱚᱲᱮ ᱵᱟᱰᱟᱭ ᱦᱚᱪᱚ ᱠᱟᱛᱮ ᱦᱚᱦᱚᱣᱟᱫ ᱠᱚᱣᱟ᱾ ᱟᱨ ᱢᱤᱫ ᱥᱮᱫ ᱛᱮ ᱥᱟᱱᱛᱟᱞ ᱵᱚᱭᱦᱟ 10,000 ᱦᱚᱲ ᱠᱚ ᱡᱚᱢᱟᱭᱮᱛ ᱞᱮᱱᱟ᱾ ᱯᱩᱞᱤᱥ ᱵᱟᱦᱤᱱᱤ ᱢᱤᱫ ᱥᱮᱫ, ᱟᱨ ᱩᱱ ᱡᱚᱠᱷᱚᱱ ᱞᱟᱹᱲᱦᱟᱹᱭ ᱨᱟᱠᱟᱵ ᱮᱱᱟ ᱟᱨ ᱱᱩᱠᱩ ᱥᱟᱨ ᱪᱮᱨᱟᱝ ᱠᱚ ᱞᱟᱜᱟᱣ ᱮᱱᱟ᱾ 29 ᱥᱟᱞ ᱨᱮ ᱡᱚᱠᱷᱚᱱ ᱱᱚᱣᱟ ᱟᱱᱫᱳᱞᱚᱱ ᱠᱚ ᱮᱦᱚᱵ ᱠᱮᱫᱟ ᱟᱨ ᱩᱱᱤ ᱡᱤᱛᱩ ᱥᱚᱨᱫᱟᱨ ᱵᱟᱵᱟᱣᱟᱜ ᱫᱤᱥᱚᱢ ᱞᱟᱹᱜᱤᱫ ᱛᱮ ᱟᱹᱰᱤ ᱢᱟᱨᱟᱝ ᱪᱤᱱᱛᱟᱹ ᱵᱷᱟᱵᱽᱱᱟ ᱛᱟᱦᱮᱸ ᱠᱟᱱ ᱛᱟᱭᱟ᱾ ᱩᱱᱤᱭᱟᱜ ᱜᱩᱱᱟᱹᱱ ᱪᱤᱱᱛᱟᱹ ᱨᱮ ᱫᱤᱥᱚᱢ ᱦᱚᱲ ᱴᱷᱮᱱ ᱯᱨᱚᱠᱟᱥ ᱠᱮᱫᱟ, ᱱᱚᱣᱟ ᱫᱚ ᱟᱵᱚ ᱨᱟᱡᱽᱫᱷᱟᱱᱤ ᱵᱚᱱ ᱵᱮᱱᱟᱣᱟ ᱟᱹᱫᱤᱱᱟ ᱫᱚ᱾ ᱡᱟᱦᱟᱸ ᱥᱤᱝᱦᱟᱥᱚᱱ ᱨᱮ ᱩᱱᱠᱩ ᱦᱟᱡᱟᱨ ᱦᱟᱡᱟᱨ ᱯᱩᱞᱤᱥ ᱯᱨᱚᱥᱟᱥᱚᱱ, ᱩᱱᱠᱩ ᱫᱚ ᱥᱮᱸᱜᱮᱞ ᱜᱩᱞᱤ ᱠᱚ ᱪᱟᱞᱟᱣ ᱮᱫᱟ, ᱟᱨ ᱱᱩᱠᱩ ᱫᱚ ᱟᱵᱚᱣᱟᱜ ᱡᱟᱦᱟᱸ ᱢᱟᱨᱟᱝ ᱫᱟᱲᱮ ᱥᱟᱨ ᱛᱟᱵᱚᱱ, ᱟᱜᱼᱥᱟᱨ ᱛᱟᱵᱚᱱ, ᱟᱜᱼᱥᱟᱨ ᱪᱟᱞᱟᱣ ᱠᱚ ᱞᱟᱜᱟᱜᱼᱟ᱾ ᱚᱱᱠᱟ ᱞᱮᱠᱟᱛᱮ ᱩᱱᱠᱩ ᱯᱩᱞᱤᱥ ᱯᱨᱚᱥᱟᱥᱚᱱ ᱵᱟᱝ ᱜᱮᱠᱚ ᱫᱟᱲᱮᱭᱟᱱᱟ᱾ ᱩᱱ ᱡᱚᱠᱷᱚᱱ ᱯᱩᱞᱤᱥ ᱯᱨᱚᱥᱟᱥᱚᱱ ᱦᱚᱸ ᱥᱟᱨ ᱛᱮᱠᱚ ᱡᱚᱥ ᱦᱚᱪᱚᱭᱮᱱᱟ, ᱜᱷᱟᱭᱮᱞ ᱦᱚᱪᱚᱭᱮᱱᱟ ᱠᱚ, ᱟᱨ ᱚᱸᱰᱮ ᱠᱚ ᱵᱟᱹᱜᱤ ᱦᱚᱴᱚᱣᱟᱜ ᱠᱚᱣᱟ ᱩᱱᱠᱩ ᱫᱚ, ᱟᱨ ᱠᱚ ᱟᱲᱟᱜ ᱦᱚᱴᱚᱣᱟᱫᱟ ᱚᱱᱟ ᱫᱚ᱾ ᱩᱱ ᱡᱚᱠᱷᱚᱱ 10,000, ᱞᱟᱜᱽᱵᱷᱟᱜᱽ 10,000 ᱦᱚᱲ ᱛᱮ ᱚᱱᱟ ᱢᱚᱱᱫᱤᱨ ᱠᱚ ᱫᱚᱠᱷᱚᱞ ᱠᱮᱫᱟ, ᱨᱟᱡᱽᱜᱟᱲ ᱠᱚ ᱵᱮᱱᱟᱣᱟ ᱢᱮᱱᱛᱮ ᱢᱤᱫᱴᱮᱡ ᱥᱤᱝᱦᱟᱥᱚᱱ ᱛᱟᱦᱮᱸ ᱠᱟᱱᱟ᱾ ᱟᱨ ᱥᱤᱝᱦᱟᱥᱚᱱ ᱫᱚᱠᱷᱚᱞ ᱠᱟᱛᱮ ᱩᱱ ᱡᱚᱠᱷᱚᱱ ᱡᱤᱛᱩ ᱥᱚᱨᱫᱟᱨ ᱫᱚ ᱚᱸᱰᱮᱭ ᱫᱩᱲᱩᱵ ᱮᱱᱟ ᱟᱨ ᱢᱮᱱᱫᱟ, "ᱱᱚᱣᱟ ᱫᱚ ᱨᱟᱡᱽᱜᱟᱲ ᱵᱚᱱ ᱵᱮᱱᱟᱣᱟ ᱥᱟᱱᱛᱟᱞᱟᱜ᱾" ᱡᱚᱠᱷᱚᱱ ᱚᱱᱟ ᱠᱚ ᱫᱚᱠᱷᱚᱞ ᱠᱮᱫᱟ 1932 ᱥᱟᱞ ᱨᱮ, ᱱᱚᱰᱮᱱᱤᱡ ᱡᱚᱢᱤᱫᱟᱨᱮ ᱛᱟᱦᱮᱸ ᱠᱟᱱᱟ ᱠᱟᱛᱣᱟᱞᱤ ᱨᱮᱱ ᱟᱵᱩ ᱦᱩᱭᱟᱛ ᱠᱷᱟᱱ, ᱠᱚᱝᱜᱨᱮᱥ ᱯᱟᱨᱴᱤ ᱨᱮᱱ ᱞᱤᱰᱟᱨ ᱮ ᱛᱟᱦᱮᱸ ᱠᱟᱱᱟ᱾ ᱩᱱᱤ ᱩᱱ ᱡᱚᱠᱷᱚᱱ ᱪᱤᱱᱛᱟᱹ ᱵᱷᱟᱵᱽᱱᱟ ᱠᱟᱛᱮ ᱩᱱᱤ ᱢᱤᱨ ᱪᱟᱞ ᱨᱮ ᱦᱚᱦᱚ ᱟᱫᱮᱭᱟ ᱟᱨᱮ ᱢᱮᱛᱟᱭ ᱠᱟᱱᱟ, "ᱥᱚᱨᱫᱟᱨ ᱡᱤᱛᱩ ᱦᱮᱢᱵᱨᱚᱢ, ᱟᱢ ᱱᱚᱣᱟ ᱟᱹᱫᱤᱱᱟ ᱫᱚ ᱟᱲᱟᱜ ᱠᱟᱜ ᱢᱮ, ᱟᱢᱨᱮᱱ ᱥᱤᱥᱥᱚ ᱞᱟᱹᱜᱤᱫ ᱛᱮ, ᱫᱤᱥᱚᱢ ᱦᱚᱲ ᱞᱟᱹᱜᱤᱫ ᱛᱮ ᱢᱤᱫᱴᱮᱡ ᱯᱚᱨᱜᱚᱱᱟ ᱨᱮᱱᱟᱜ ᱡᱩᱢᱤ ᱞᱮ ᱚᱞ ᱟᱢᱟ ᱯᱟᱹᱠᱩᱣᱟᱹ ᱨᱮ, ᱟᱢ ᱫᱚ ᱚᱸᱰᱮ ᱟᱢᱟᱜ ᱥᱤᱥᱥᱚ ᱫᱚ ᱦᱚᱦᱚ ᱠᱚ ᱛᱟᱢ᱾" ᱩᱱ ᱡᱚᱠᱷᱚᱡ ᱡᱤᱛᱩ ᱥᱚᱨᱫᱟᱨ ᱢᱮᱱ ᱠᱮᱫᱟᱭ, "ᱤᱧ ᱫᱚ ᱛᱤᱥ ᱦᱚᱸ ᱵᱟᱹᱧ ᱢᱟᱱᱟᱣᱟ ᱱᱚᱣᱟ ᱫᱚ᱾ ᱪᱮᱫᱟᱜ ᱤᱧ ᱱᱚᱰᱮ ᱯᱮ ᱵᱟᱣᱞᱤ ᱠᱟᱛᱮ ᱯᱮ ᱟᱹᱜᱩ ᱠᱤᱫᱤᱧᱟ? ᱤᱧ ᱨᱮᱱ ᱡᱟᱦᱟᱸᱭ ᱥᱚᱨᱫᱟᱨ ᱠᱚ ᱜᱚᱲᱚ ᱠᱟᱹᱫᱤᱧ ᱟᱨ ᱥᱮᱞᱮᱫ ᱠᱚ ᱛᱟᱦᱮᱸ ᱠᱟᱱ, ᱩᱱᱠᱩ ᱵᱟᱯᱮ ᱵᱚᱞᱚ ᱞᱮᱫ ᱠᱚᱣᱟ, ᱟᱨ ᱤᱧ ᱫᱚ ᱵᱟᱨᱦᱮ ᱨᱮᱯᱮ ᱫᱚᱦᱚ ᱠᱟᱹᱫᱤᱧᱟ᱾" ᱵᱟᱨ ᱦᱚᱲ ᱠᱤᱱ ᱵᱚᱞᱚᱜᱼᱟ, ᱢᱤᱫᱴᱮᱡ ᱛᱟᱦᱮᱸ ᱠᱟᱱᱟ ᱚᱨᱡᱩᱱ ᱟᱨ ᱡᱤᱛᱩ ᱥᱚᱨᱫᱟᱨ᱾ ᱩᱱ ᱡᱚᱠᱷᱚᱡ ᱵᱟᱭ ᱢᱟᱱᱟᱣ ᱞᱮᱫ ᱛᱮ ᱵᱟᱹᱭ ᱵᱟᱹᱭᱛᱮ ᱚᱱᱟ ᱥᱤᱝᱦᱟᱥᱚᱱ ᱠᱷᱚᱱ ᱯᱷᱮᱰ ᱮᱱᱟ᱾ ᱟᱨ ᱯᱷᱮᱰ ᱠᱟᱛᱮ ᱢᱮᱱᱫᱟ, "ᱤᱧ ᱫᱚ ᱠᱳᱱᱳ ᱫᱤᱱ ᱦᱚᱸ ᱵᱟᱹᱧ ᱢᱟᱱᱟᱣᱟ᱾" ᱩᱱ ᱡᱚᱠᱷᱚᱡ ᱢᱟᱞᱫᱟ ᱰᱤᱥᱴᱨᱤᱠᱴ ᱨᱮᱱ ᱰᱤᱮᱢ ᱥᱟᱦᱮᱵ ᱦᱚᱸᱭ ᱛᱟᱦᱮᱸ ᱠᱟᱱᱟ, ᱯᱩᱞᱤᱥ ᱯᱨᱚᱥᱟᱥᱚᱱ ᱠᱚ ᱛᱟᱦᱮᱸ ᱠᱟᱱᱟ᱾ ᱯᱩᱞᱤᱥ ᱯᱨᱚᱥᱟᱥᱚᱱᱮ ᱢᱮᱛᱟ ᱠᱚ ᱠᱟᱱᱟ, "ᱟᱵᱩ ᱤᱭᱟᱫ ᱠᱷᱟᱱ, ᱜᱩᱞᱤ ᱪᱟᱞᱟᱣ ᱯᱮ᱾" ᱟᱨ ᱡᱤᱛᱩ ᱥᱚᱨᱫᱟᱨ ᱫᱚ ᱵᱟᱭ ᱵᱟᱲᱟᱭ ᱡᱚᱝ ᱠᱟᱱ ᱛᱟᱦᱮᱱᱟ᱾ ᱩᱱ ᱡᱚᱠᱷᱚᱡ ᱯᱩᱞᱤᱥ ᱯᱨᱚᱥᱟᱥᱚᱱ ᱠᱚ ᱢᱮᱱ ᱠᱮᱫᱟ, "ᱱᱤᱨᱫᱳᱥᱤ ᱦᱚᱲ ᱟᱞᱮ ᱛᱤᱥ ᱦᱚᱸ ᱵᱟᱞᱮ ᱜᱩᱞᱤ ᱫᱟᱲᱮᱭᱟᱭᱟ᱾" ᱰᱤᱮᱢ ᱥᱟᱦᱮᱵ ᱦᱚᱸᱭ ᱛᱟᱦᱮᱸ ᱠᱟᱱᱟ, ᱰᱤᱮᱢ ᱥᱟᱦᱮᱵ ᱥᱟᱢᱟᱝ ᱠᱷᱚᱱ ᱟᱵᱩ ᱤᱭᱟᱫ ᱠᱷᱟᱱ ᱢᱤᱫᱴᱮᱡ ᱯᱩᱞᱤᱥ ᱯᱨᱚᱥᱟᱥᱚᱱ ᱵᱚᱱᱫᱩᱠᱮ ᱨᱮᱡ ᱠᱮᱫᱮᱭᱟ᱾ ᱨᱮᱡ ᱠᱟᱛᱮ ᱜᱩᱞᱤ ᱠᱮᱫᱮᱭᱟ ᱚᱱᱟ ᱥᱤᱝᱦᱟᱥᱚᱱ ᱠᱷᱚᱱ ᱯᱷᱮᱰᱚᱜ ᱡᱚᱠᱷᱚᱱ, ᱚᱱᱟ ᱥᱤᱝᱦᱟᱥᱚᱱ ᱠᱷᱚᱱ ᱯᱷᱮᱰᱚᱜ ᱡᱚᱠᱷᱚᱱᱮ ᱜᱩᱞᱤ ᱞᱮᱫᱮ, ᱜᱩᱞᱤ ᱪᱤᱱᱦᱟᱹ ᱱᱤᱛ ᱦᱚᱸ ᱢᱮᱱᱟᱜ ᱜᱮᱭᱟ᱾ ᱩᱱᱤ ᱡᱚᱠᱷᱚᱱ ᱞᱟᱛᱟᱨᱮ ᱯᱷᱮᱰ ᱮᱱᱟ, ᱞᱟᱛᱟᱨ ᱯᱷᱮᱰ ᱠᱟᱛᱮ ᱞᱮᱸᱡᱮᱫ ᱞᱮᱱᱟ, ᱞᱮᱸᱡᱮᱫ ᱨᱮᱱᱟᱜ ᱫᱟᱜ ᱦᱚᱸ ᱛᱟᱦᱮᱸ ᱠᱟᱱᱟ, ᱥᱤᱢᱤᱴ ᱚᱛ ᱨᱮ ᱞᱮᱸᱡᱮᱫ ᱞᱮᱱᱟ, ᱚᱛ ᱫᱷᱩᱲᱤ ᱨᱮᱫᱚ ᱵᱟᱝ᱾ ᱚᱸᱰᱮ ᱠᱷᱚᱡ ᱩᱰᱩᱝᱚᱜ ᱰᱟᱦᱟᱨ ᱛᱮ ᱩᱰᱩᱝᱚᱜ ᱠᱟᱱ ᱛᱟᱦᱮᱱᱟ, ᱟᱨᱦᱚᱸ ᱯᱩᱱᱚᱨᱟᱭ ᱠᱚ ᱜᱩᱞᱤ ᱠᱮᱫᱮᱭᱟ, 7ᱴᱤ ᱜᱩᱞᱤ ᱛᱮᱠᱚ ᱜᱩᱞᱤ ᱠᱮᱫᱮᱭᱟ᱾ ᱜᱩᱞᱤ ᱯᱚᱨ ᱜᱮ ᱰᱟᱦᱟᱨ ᱫᱷᱩᱲᱤ ᱨᱮᱭ ᱜᱩᱲᱫᱟᱹᱣ ᱮᱱᱟ᱾ ᱜᱩᱲᱫᱟᱹᱣ ᱡᱚᱠᱷᱚᱡ, ᱩᱱ ᱡᱚᱠᱷᱚᱡ ᱩᱱᱤ ᱡᱤᱣᱤ ᱡᱚᱠᱷᱚᱱ ᱪᱟᱞᱟᱜ ᱠᱟᱱ ᱛᱟᱭᱟ, ᱛᱚᱠᱷᱚᱱ ᱟᱞᱟᱝ ᱮ ᱛᱩᱫ ᱞᱮᱫᱟ᱾ ᱟᱞᱟᱝ ᱛᱩᱫ ᱠᱮᱫ ᱥᱟᱶᱛᱮ ᱟᱵᱩ ᱦᱤᱭᱟᱛ ᱠᱷᱟᱱ ᱩᱱᱤ ᱟᱵᱟᱨ ᱠᱩᱠᱲᱤ ᱛᱟᱦᱮᱸ ᱠᱟᱱ ᱛᱟᱭᱟ, ᱠᱩᱠᱲᱤ ᱱᱤᱭᱮᱛᱮ ᱩᱱᱤ ᱟᱞᱟᱝ ᱠᱩᱴᱨᱟᱹᱭ ᱞᱟᱹᱜᱤᱫ ᱪᱟᱞᱟᱣ ᱞᱮᱱᱟ᱾ ᱩᱱ ᱡᱚᱠᱷᱚᱱ ᱡᱤᱛᱩ ᱦᱮᱢᱵᱨᱚᱢ ᱥᱚᱨᱫᱟᱨ ᱵᱟᱵᱟ ᱡᱤᱣᱤ ᱪᱟᱞᱟᱜ ᱠᱟᱱ ᱛᱟᱭ ᱨᱮᱦᱚᱸ ᱟᱭᱟᱜ ᱛᱚᱨᱣᱟᱞ ᱫᱮᱭᱟ ᱨᱮ ᱛᱟᱦᱮᱸ ᱠᱟᱱ ᱛᱟᱭᱟᱭ, ᱦᱮᱞᱮᱡ ᱞᱮᱫᱮ ᱜᱮᱭᱟᱭ᱾ ᱦᱮᱞᱮᱡ ᱠᱟᱛᱮ ᱨᱮᱦᱚᱸ ᱵᱟᱭ ᱥᱮᱴᱮᱡ ᱞᱮᱫᱮᱭᱟ᱾ ᱪᱮᱫᱟᱜ? ᱩᱱᱤ ᱫᱚ ᱞᱟᱹᱲᱦᱟᱹᱭᱟᱜ ᱧᱩᱛᱩᱢ ᱛᱮ ᱪᱟᱞᱟᱣ ᱞᱮᱱᱟ, ᱞᱟᱹᱲᱦᱟᱹᱭᱟᱜ ᱥᱟᱡᱽ ᱵᱟᱡᱽ ᱮ ᱦᱚᱨᱚᱜ ᱠᱟᱱ ᱛᱟᱦᱮᱸ ᱛᱮ ᱵᱟᱝᱜᱮ ᱥᱮᱴᱮᱡ ᱫᱟᱲᱮᱭᱟᱫᱮᱭᱟ᱾ ᱩᱱᱤ 1932 ᱥᱟᱞ ᱨᱮ 14ᱭ ᱰᱤᱥᱮᱢᱵᱚᱨ ᱫᱤᱱ ᱨᱮ ᱩᱱᱤ ᱫᱚᱭ ᱵᱚᱸᱜᱟ ᱛᱟᱞᱟᱣ ᱟᱠᱟᱱ ᱛᱟᱵᱚᱱᱟ᱾